ᱮᱠ, ᱫᱩᱭ, ᱤᱱᱟᱹ ᱯᱚᱨᱮ ᱛᱤᱱ᱾ ᱱᱩᱠᱩ ᱫᱚ ᱟᱠᱚ ᱵᱚᱭᱦᱟ ᱠᱟᱱᱟ ᱠᱚ ᱡᱚᱛᱚ᱾ ᱦᱟᱪᱢᱩᱞᱞᱟ ᱨᱮ᱾ ᱡᱚᱦᱟᱨ ᱜᱮ ᱥᱟᱱᱟᱢ ᱠᱚ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱤᱛᱚᱜ ᱛᱟᱨᱟᱥᱤᱧ ᱨᱮᱱᱟᱜ ᱚᱠᱛᱚ ᱠᱟᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ ᱛᱟᱨᱟᱥᱤᱧ ᱨᱮᱱᱟᱜ 5 ᱵᱟᱡᱮ᱾ ᱟᱨ ᱱᱤᱛᱚᱜ ᱟᱞᱮ ᱱᱚᱛᱮ ᱟᱹᱛᱩ ᱥᱮᱱ ᱫᱟᱬᱟ ᱵᱟᱲᱟ ᱞᱮ ᱦᱮᱡ ᱟᱠᱟᱱᱟ᱾ ᱱᱚᱰᱮ ᱵᱟᱹᱦᱩ ᱛᱟᱠᱚ ᱟᱹᱛᱩ, ᱥᱟᱛ ᱯᱚᱦᱴᱤ ᱟᱹᱛᱩ ᱫᱟᱬᱟᱱ ᱟᱹᱜᱩ ᱟᱠᱟᱫ ᱞᱤᱧᱟᱹ᱾ ᱟᱠᱚᱣᱟᱜ ᱥᱠᱩᱞ ᱞᱮ ᱦᱮᱡ ᱟᱠᱟᱱᱟ᱾ ᱟᱠᱚᱣᱟᱜ ᱥᱠᱩᱞ ᱞᱤᱧ ᱦᱮᱡ ᱟᱠᱟᱱᱟᱞᱤᱧ᱾ ᱥᱠᱩᱞ ᱟᱨ ᱟᱹᱛᱩᱧ ᱫᱮᱠᱷᱟᱣ ᱠᱟᱱᱟ᱾ ᱟᱨ ᱥᱠᱩᱞ ᱫᱮᱠᱷᱟᱣ ᱟᱡ ᱫᱚ ᱛᱤᱥ ᱦᱚᱸ ᱵᱟᱭ ᱫᱮᱠᱷᱟᱣ ᱟᱠᱟᱫ ᱯᱮᱭᱟ, ᱤᱧ ᱟᱞᱮ ᱟᱹᱛᱩ ᱦᱮᱡ ᱠᱟᱛᱮᱧ ᱫᱮᱠᱷᱟᱣ ᱯᱮᱭᱟ᱾ ᱟᱡ ᱟᱯᱮ ᱥᱮ ᱛᱤᱥ ᱮ ᱫᱮᱠᱷᱟᱣ ᱯᱮᱭᱟ ᱟᱯᱮ ᱟᱡᱟᱜ ᱥᱠᱩᱞ? ᱟᱹᱰᱤ ᱦᱚᱲ ᱞᱮ ᱦᱮᱡ ᱟᱠᱟᱱᱟ, ᱦᱟᱱᱛᱮ ᱨᱮ ᱢᱮᱱᱟᱜ ᱠᱚᱣᱟ ᱟᱨᱚ᱾ ᱪᱚᱞᱚ᱾ ᱥᱠᱩᱞ ᱟᱹᱰᱤ ᱫᱤᱱ ᱠᱷᱚᱱᱟᱜ ᱵᱚᱱᱫᱚ ᱜᱮᱭᱟ ᱥᱮ? ᱱᱚᱣᱟ ᱫᱚ ᱱᱮᱛᱟᱨ ᱫᱚ ᱵᱚᱱᱫᱚ ᱜᱮᱭᱟ᱾ ᱟᱫᱚ ᱪᱷᱩᱴᱤ ᱠᱚ ᱮᱢ ᱠᱟᱜ ᱠᱚᱫᱚ, ᱚᱱᱟ ᱪᱤᱠᱟᱹ ᱱᱚᱝᱠᱟᱱᱟᱜ ᱦᱟᱞᱚᱛ ᱧᱮᱞᱚᱜ ᱠᱟᱱᱟ᱾ ᱚ, ᱱᱩᱭ ᱠᱷᱟᱣᱟᱭᱮᱫ ᱞᱮᱭᱟ ᱱᱚᱛᱮ ᱨᱮ᱾ ᱪᱮᱫ ᱮᱢ ᱠᱷᱟᱣᱟᱭᱮᱫ ᱵᱚᱱᱟ? ᱢᱟ ᱞᱟᱹᱭ ᱢᱮ᱾ ᱪᱮᱫ ᱮᱢ ᱠᱷᱟᱣᱟᱭᱮᱫ ᱵᱚᱱᱟ? ᱤᱧᱟᱹᱜ ᱯᱩᱭᱥᱟᱹ ᱛᱮ ᱪᱮᱫ ᱤᱧ ᱦᱟᱛᱟᱣ ᱠᱮᱭᱟ? ᱦᱟᱪᱢᱩᱞᱞᱟ ᱨᱮ᱾ ᱤᱧᱟᱹᱜ ᱞᱟᱹᱰᱩ ᱱᱮ᱾ ᱢᱟᱱᱟ᱾ 1 ᱨᱩᱯᱤᱭᱟ ᱣᱟᱞᱟ 2 ᱴᱟᱠᱟ᱾ ᱪᱮᱫ, ᱟᱢᱟᱜ ᱥᱠᱩᱞ ᱮᱢ ᱫᱮᱠᱷᱟᱣ ᱞᱟᱹᱜᱤᱫ ᱫᱚ? ᱫᱮᱞᱟ᱾ ᱱᱚᱣᱟ ᱜᱮᱴ᱾ ᱱᱚᱣᱟ ᱜᱮᱴ᱾ ᱩᱱ ᱫᱚ ᱜᱮᱴ ᱫᱚ ᱵᱟᱭ ᱛᱟᱦᱮᱸ ᱞᱮᱱᱟ᱾ ᱪᱮᱫ ᱠᱚ ᱞᱟᱹᱭᱟ? ᱤᱭᱟᱹ ᱫᱚ ᱛᱟᱦᱮᱸ ᱞᱮᱱᱟ᱾ ᱪᱮᱫ ᱴᱤ? ᱚᱢᱚᱨᱤ᱾ ᱚᱢᱚᱨᱤ ᱛᱮ ᱟᱞᱮ ᱜᱮᱞᱮ ᱮᱴᱮᱫ ᱞᱮᱫ ᱛᱟᱦᱮᱸᱫ᱾ ᱟᱫᱚ ᱚᱱᱟ ᱵᱟᱹᱨᱩ ᱫᱟᱨᱮ ᱨᱮᱜᱮ ᱟᱞᱮ ᱫᱚᱞᱮ ᱠᱷᱮᱞ ᱛᱟᱦᱮᱸᱫ᱾ ᱦᱚᱯᱚᱱ ᱦᱚᱯᱚᱱ ᱵᱟᱹᱨᱩ ᱫᱟᱨᱮ ᱛᱟᱦᱮᱸ ᱞᱮᱱ ᱛᱟᱦᱮᱸᱫ᱾ ᱦᱚᱸ, ᱦᱚᱯᱚᱱ ᱦᱚᱯᱚᱱ ᱤᱱᱟᱹᱜ ᱢᱟᱨᱟᱝ ᱛᱟᱦᱮᱸ ᱞᱮᱱᱟ᱾ ᱟᱢ ᱦᱚᱸ ᱱᱚᱰᱮᱢ ᱯᱟᱲᱦᱟᱣ ᱟᱠᱟᱱ ᱛᱟᱦᱮᱱᱟ? ᱟᱢ ᱛᱤᱱᱟᱹᱜ ᱠᱞᱟᱥ ᱨᱮ? ᱛᱤᱱᱟᱹᱜ ᱠᱞᱟᱥ? 5 ᱦᱟᱹᱵᱤᱡ᱾ ᱟᱢ ᱛᱤᱱᱟᱹᱜ ᱠᱞᱟᱥ ᱠᱷᱚᱱ? 5 ᱫᱷᱟᱹᱵᱤᱡ ᱫᱚ 3 ᱠᱞᱟᱥ ᱠᱷᱚᱱᱤᱧ ᱩᱪᱟᱹᱲ ᱮᱱᱟ᱾ ᱟᱨ ᱚᱱᱟ ᱦᱚᱸ ᱪᱮᱫ ᱛᱮᱞᱮ ᱠᱷᱮᱞ ᱛᱟᱦᱮᱸᱫ? ᱦᱮᱸ, ᱨᱚᱠᱚᱡ, ᱡᱷᱩᱱᱩᱠ᱾ ᱡᱷᱩᱱᱩᱠ᱾ ᱮᱭ, ᱩᱱᱤ ᱵᱷᱮᱰᱟ ᱥᱮ ᱪᱤᱞᱤ ᱠᱟᱱᱟ? ᱨᱚᱨᱚᱜ ᱜᱮᱭᱟ ᱠᱚ ᱵᱷᱮᱰᱟ᱾ ᱵᱟᱝ ᱜᱮ᱾ ᱩᱱ ᱫᱚ ᱱᱚᱣᱟ ᱫᱟᱨᱮ ᱵᱟᱝ ᱛᱟᱦᱮᱱᱟ ᱟᱨ ᱟᱞᱮ ᱜᱮ ᱱᱚᱝᱠᱟ ᱤᱴᱟᱹ ᱛᱮᱞᱮ ᱥᱟᱡᱟᱣ ᱞᱮᱫ ᱛᱟᱦᱮᱸᱫ᱾ ᱚᱱᱠᱟ, ᱚᱱᱠᱟ᱾ ᱛᱤᱱᱟᱹᱜ ᱥᱮᱨᱢᱟ ᱦᱩᱭᱱᱟ? ᱛᱤᱱᱟᱹᱜ ᱥᱮᱨᱢᱟ ᱦᱩᱭᱱᱟ ᱟᱹᱵᱤᱱ ᱱᱚᱰᱮ ᱥᱠᱩᱞ ᱵᱟᱹᱜᱤᱭᱟᱛᱮ? 10 ᱥᱟᱞ ᱜᱟᱱ ᱡᱟᱫᱟ ᱦᱩᱭᱱᱟ, ᱡᱟᱫᱟ ᱜᱮ ᱦᱩᱭᱱᱟ᱾ ᱱᱩᱭ ᱫᱚ ᱚᱠᱚᱭ ᱠᱟᱱᱟ? ᱵᱟᱢ ᱞᱟᱹᱭ ᱠᱟᱱ ᱫᱚ? ᱠᱷᱟᱹᱞᱤ ᱱᱩᱭ ᱫᱚ ᱟᱞᱮ ᱠᱷᱚᱱ ᱡᱚᱛᱚ ᱠᱷᱚᱱ ᱦᱩᱰᱤᱧ ᱵᱤᱴᱤ ᱠᱟᱱ ᱛᱟᱞᱮᱭᱟ, ᱡᱚᱛᱚ ᱠᱷᱚᱱᱟᱜ ᱦᱩᱰᱤᱧ᱾ ᱟᱢ ᱠᱷᱚᱱ ᱦᱚᱸ ᱢᱟᱨᱟᱝ ᱜᱮ ᱧᱮᱞᱚᱜ ᱠᱟᱱᱟ᱾ ᱢᱟᱨᱟᱝ ᱜᱮ ᱧᱮᱞᱚᱜ ᱠᱟᱱᱟ, ᱯᱟᱨ ᱦᱩᱰᱤᱧᱟ, ᱤᱧ ᱠᱷᱚᱱ ᱡᱚᱛᱚ ᱠᱷᱚᱱᱮ ᱦᱩᱰᱤᱧ᱾ ᱟᱨ ᱠᱚᱲᱟ ᱠᱷᱚᱱ ᱫᱚ ᱵᱟᱨ ᱦᱚᱲ ᱠᱷᱚᱱᱟᱜ ᱤᱭᱟᱹ ᱢᱟᱨᱟᱝᱟ ᱵᱟᱴᱤ᱾ ᱟᱨ ᱱᱩᱭ ᱠᱷᱚᱱᱟᱜ, ᱱᱩᱭ ᱠᱷᱚᱱ ᱦᱚᱸ ᱦᱩᱰᱤᱧᱟᱭ᱾ ᱟᱨ ᱱᱩᱭ ᱚᱠᱚᱭ ᱠᱟᱱᱟᱭ? ᱱᱩᱭ ᱚᱠᱚᱭ ᱠᱟᱱᱟᱭ? ᱱᱩᱭ ᱦᱤᱞᱤ? ᱱᱩᱭ ᱫᱚᱠᱚ ᱵᱟᱲᱟᱭᱟ᱾ ᱱᱩᱭ ᱫᱚ ᱤᱧᱤᱡ ᱵᱚᱭᱦᱟ ᱠᱟᱱᱟᱭ᱾ ᱰᱷᱟᱝᱠᱚᱨ᱾ ᱫᱮᱞᱟ᱾ ᱟᱨ ᱵᱟᱨ ᱦᱚᱲ ᱦᱟᱱᱛᱮ ᱨᱮ ᱢᱮᱱᱟᱜ ᱠᱤᱱ ᱜᱮᱛᱟᱞᱮᱭᱟ᱾ ᱵᱟᱝ, ᱯᱮ ᱦᱚᱲ ᱦᱟᱱᱛᱮ ᱨᱮ ᱢᱮᱱᱟᱜ ᱠᱚᱣᱟ, ᱵᱟᱠᱚ ᱵᱚᱞᱚ ᱠᱟᱱᱟ᱾ ᱫᱮᱞᱟ᱾ ᱱᱚᱣᱟ ᱫᱚ ᱟᱞᱮ ᱚᱯᱷᱤᱥ ᱠᱟᱱ ᱛᱟᱞᱮᱭᱟ᱾ ᱱᱚᱰᱮ ᱥᱮᱨ ᱠᱚ ᱫᱩᱲᱩᱵᱼᱟ᱾ ᱱᱚᱣᱟ ᱫᱚ ᱛᱟᱦᱮᱸ ᱞᱮᱱᱟ 5, 5 ᱟᱨ 4᱾ ᱟᱨ ᱱᱚᱣᱟ ᱫᱚ ᱛᱟᱦᱮᱸ ᱞᱮᱱᱟ 1, 2, 3᱾ 1, 2, 3᱾ ᱟᱝᱜᱟᱱᱵᱟᱲᱤ ᱦᱚᱸ ᱱᱚᱰᱮ ᱜᱮ, ᱱᱚᱰᱮ ᱜᱮ᱾ ᱱᱚᱰᱮ ᱜᱮ ᱟᱝᱜᱟᱱᱵᱟᱲᱤ ᱦᱚᱸ᱾ ᱟᱨ ᱱᱚᱣᱟ ᱫᱚ ᱟᱞᱮ ᱚᱲᱟᱜ ᱠᱟᱱ ᱛᱟᱞᱮᱭᱟ᱾ ᱚᱲᱟᱜ? ᱠᱤᱪᱮᱱ᱾ ᱠᱤᱪᱮᱱ ᱠᱟᱱ ᱛᱟᱞᱮᱭᱟ᱾ ᱤᱧ ᱫᱚ ᱩᱲᱤᱭᱟᱹ ᱚᱞᱚᱜ ᱫᱚ ᱛᱷᱚᱲᱟ ᱛᱷᱚᱲᱟᱧ, ᱚᱞ ᱫᱚ ᱵᱟᱹᱧ ᱵᱟᱲᱟᱭᱟ, ᱯᱟᱲᱦᱟᱜ ᱛᱷᱚᱲᱟ ᱛᱷᱚᱲᱟᱧ ᱵᱟᱲᱟᱭᱟ᱾ ᱟᱨ ᱱᱚᱰᱮ ᱢᱤᱫᱴᱟᱝ ᱚᱲᱟᱜ ᱛᱟᱦᱮᱸ ᱞᱮᱱᱟ, ᱵᱩᱲᱦᱤᱭᱟᱜ ᱢᱤᱫᱴᱟᱝ ᱚᱲᱟᱜ᱾ ᱱᱚᱰᱮ ᱠᱷᱚᱱ ᱜᱮ ᱢᱤᱫᱴᱟᱝ ᱫᱟᱠᱟᱭ ᱪᱚᱸᱫᱟᱭ ᱛᱟᱦᱮᱸᱫ ᱱᱚᱣᱟ ᱚᱲᱟᱜ ᱨᱮ᱾ ᱟᱛᱟᱨ ᱜᱚᱡ ᱮᱱᱟ᱾ ᱟᱛᱟᱨ ᱜᱚᱡ ᱮᱱᱟ᱾ ᱚ, ᱦᱮᱸ ᱪᱚᱝ, ᱤᱧ ᱫᱚ ᱵᱟᱹᱧ ᱵᱟᱲᱟᱭᱟ᱾ ᱟᱨ ᱟᱢ ᱫᱚ ᱪᱮᱫ ᱮᱢ ᱡᱚᱢᱮᱜᱼᱟ ᱮᱠᱞᱟ ᱮᱠᱞᱟ? ᱤᱧ ᱫᱚ ᱱᱚᱣᱟᱧ ᱧᱩᱭᱮᱫᱼᱟ᱾ ᱟᱨ ᱟᱢᱟᱜ ᱱᱚᱣᱟ ᱫᱚ? ᱟᱨ ᱱᱩᱭ ᱚᱠᱚᱭ ᱠᱟᱱᱟ? ᱵᱟᱢ ᱞᱟᱹᱭ ᱠᱟᱱᱟ ᱱᱩᱭ? ᱵᱟᱝ ᱥᱤᱵᱤᱞᱟ᱾ ᱱᱩᱭ ᱦᱚᱸ ᱞᱟᱹᱭ ᱢᱮ᱾ ᱱᱩᱭ ᱫᱚ ᱢᱟᱲᱟᱝ ᱟᱜ ᱵᱷᱤᱰᱤᱭᱳ ᱨᱮ ᱟᱫᱚ ᱵᱟᱝ, ᱦᱤᱲᱤᱧ ᱟᱠᱟᱫᱮᱭᱟ ᱠᱚ᱾ ᱱᱩᱭ ᱦᱚᱸ ᱤᱧ ᱫᱟᱹᱭ ᱠᱟᱱᱟᱭ᱾ ᱦᱤᱡᱩᱜ ᱢᱮ, ᱱᱚᱛᱮ ᱦᱤᱡᱩᱜ ᱢᱮ᱾ 1, 2, ᱤᱱᱟᱹ ᱯᱚᱨᱮ 3᱾ ᱱᱩᱠᱩ ᱫᱚ ᱟᱠᱚ ᱵᱚᱭᱦᱟ ᱠᱟᱱᱟ ᱠᱚ ᱡᱚᱛᱚ᱾ ᱚᱠᱚᱭ ᱪᱮᱦᱨᱟ ᱞᱮ ᱧᱮᱞᱚᱜ ᱠᱟᱱᱟ? ᱠᱚᱢᱮᱱᱴ ᱟᱯᱮ ᱞᱮ᱾ ᱚᱠᱚᱭ ᱪᱮᱦᱨᱟ ᱞᱮ ᱧᱮᱞᱚᱜ ᱠᱟᱱᱟ? 1 ᱱᱚᱢᱵᱚᱨ ᱚᱠᱚᱭ ᱠᱟᱱᱟ? 1 ᱱᱚᱢᱵᱚᱨ᱾ 1, 2, 2, 3᱾ ᱚᱠᱚᱭ ᱪᱮᱦᱨᱟ ᱧᱮᱞᱚᱜ? ᱱᱚᱝᱠᱟ ᱨᱮᱜᱮ 1, 2, 3᱾ ᱪᱮᱴᱟ ᱵᱚᱞᱮ᱾ ᱦᱟᱱᱮ ᱚᱸᱰᱮ ᱯᱚᱞ᱾ ᱚᱱᱛᱮ ᱠᱷᱚᱱᱟᱜ ᱦᱤᱡᱩᱜᱼᱟ᱾ ᱵᱟᱭ ᱧᱮᱞᱚᱜᱼᱟ ᱚᱱᱟ ᱫᱚ᱾ ᱟᱹᱰᱤ ᱪᱮᱦᱨᱟ ᱵᱷᱤᱭᱩ ᱧᱮᱞᱚᱜ ᱠᱟᱱᱟ ᱱᱤᱛᱚᱜ᱾ ᱱᱤᱛᱚᱜ ᱫᱚᱞᱮ ᱨᱩᱣᱟᱹᱲ ᱠᱟᱱᱟ ᱫᱮᱞᱟ᱾ ᱠᱩᱞᱦᱤ ᱠᱩᱞᱦᱤ ᱛᱮ᱾ ᱠᱩᱞᱦᱤ ᱠᱩᱞᱦᱤ᱾ ᱟᱨ ᱱᱚᱜᱼᱚ ᱱᱚᱰᱮ ᱞᱮ ᱠᱷᱮᱞᱟ ᱟᱞᱮ᱾ ᱪᱷᱩᱴᱤ ᱤᱭᱟᱹ ᱥᱚᱢᱚᱭ, ᱴᱤᱯᱷᱤᱱ ᱴᱟᱭᱤᱢ᱾ ᱟᱹᱰᱤ ᱢᱟᱨᱟᱝ ᱟᱹᱛᱩ ᱠᱟᱱᱟ ᱱᱚᱣᱟ ᱫᱚ, ᱦᱮᱸ ᱥᱮ? ᱟᱨ ᱦᱟᱱᱛᱮ ᱢᱮᱱᱟᱜᱼᱟ᱾ ᱟᱨ ᱪᱚᱞᱚ ᱟᱹᱛᱩ ᱠᱟᱹᱡ ᱱᱤᱛᱚᱜ ᱫᱮᱠᱷᱟᱣ ᱟᱯᱮ ᱠᱟᱹᱱᱟᱹᱧ ᱦᱟᱸᱜ᱾ ᱱᱚᱣᱟ ᱫᱚ ᱞᱟᱲᱠᱟ ᱚᱲᱟᱜ, ᱢᱩᱸᱰᱟᱹ ᱚᱲᱟᱜ, ᱢᱩᱸᱰᱟᱹ ᱟᱹᱛᱩ ᱠᱟᱱᱟ ᱱᱚᱣᱟ ᱫᱚ᱾ ᱱᱚᱛᱮ ᱫᱚ ᱡᱚᱛᱚ ᱮᱴᱟᱜ ᱮᱴᱟᱜ ᱡᱟᱹᱛ ᱢᱮᱱᱟᱜ ᱠᱚᱣᱟ, ᱢᱩᱥᱞᱟᱹ ᱠᱚ ᱢᱮᱱᱟᱜ ᱠᱚᱣᱟ ᱥᱮ? ᱢᱩᱥᱞᱟᱹ ᱫᱚ ᱚ, ᱢᱩᱥᱞᱟᱹ ᱫᱚ ᱵᱟᱝ, ᱪᱤᱞᱤ ᱢᱮᱱᱟᱜ ᱠᱚᱣᱟ? ᱠᱟᱢᱟᱨ ᱠᱚ ᱢᱮᱱᱟᱜ ᱠᱚᱣᱟ, ᱞᱟᱲᱠᱟ ᱠᱚ ᱢᱮᱱᱟᱜ ᱠᱚᱣᱟ, ᱢᱩᱸᱰᱟᱹ ᱠᱚ ᱢᱮᱱᱟᱜ ᱠᱚᱣᱟ, ᱟᱨ ᱢᱮᱥᱟ ᱢᱮᱱᱟᱜ ᱠᱚᱣᱟ ᱩᱲᱤᱭᱟᱹ᱾ ᱟᱵᱚ ᱚᱠᱟ ᱥᱮᱱ ᱵᱚ ᱪᱟᱞᱟᱜᱼᱟ ᱱᱤᱛᱚᱜ? ᱱᱚᱛᱮ᱾ ᱱᱚᱛᱮ ᱢᱤᱫᱴᱤᱡ ᱦᱚᱨ ᱪᱟᱞᱟᱣ ᱠᱟᱱᱟ ᱟᱨ ᱱᱚᱛᱮ ᱞᱮ ᱪᱟᱞᱟᱜᱼᱟ ᱟᱞᱮ ᱫᱚ᱾ ᱢᱟᱦᱛᱚ ᱴᱚᱞᱟ ᱠᱟᱱᱟ ᱱᱚᱣᱟ ᱠᱚᱨᱮ ᱡᱚᱛᱚ᱾ ᱟᱹᱰᱤ ᱡᱤᱞᱤᱧᱟ ᱮᱠᱫᱚᱢ, ᱦᱟᱱᱛᱮ ᱩᱱᱟᱹᱜ ᱡᱷᱟᱹᱞ ᱞᱮ ᱪᱟᱞᱟᱣᱮᱱᱟ ᱟᱨ ᱱᱤᱛᱚᱜ ᱫᱚ ᱱᱚᱛᱮ ᱫᱚ ᱚᱲᱟᱜ ᱥᱮᱱ ᱞᱮ ᱪᱟᱞᱟᱜ ᱠᱟᱱᱟ, ᱚᱲᱟᱜ ᱥᱮᱱ ᱞᱮ ᱨᱩᱣᱟᱹᱲ ᱠᱟᱱᱟ᱾ ᱟᱨ ᱦᱟᱱᱛᱮ ᱞᱮ ᱪᱟᱞᱟᱣ ᱞᱮᱱᱟ ᱫᱟᱬᱟ ᱵᱟᱲᱟ ᱟᱹᱰᱤ ᱥᱟᱺᱜᱤᱧ ᱜᱮ, ᱟᱹᱰᱤ ᱥᱟᱺᱜᱤᱧᱟ, ᱛᱟᱲᱟᱢ ᱛᱟᱲᱟᱢ ᱛᱮ ᱵᱟᱞᱮ ᱢᱩᱪᱟᱹᱫ ᱫᱟᱲᱮᱭᱟᱜ ᱠᱟᱱᱟ ᱠᱩᱞᱦᱤ ᱜᱮ᱾ ᱠᱩᱞᱦᱤ ᱜᱮ ᱵᱟᱵᱚᱱ ᱢᱩᱪᱟᱹᱫ ᱫᱟᱲᱮᱭᱟᱜᱼᱟ ᱦᱟᱱᱛᱮ᱾ ᱟᱨᱚ ᱢᱮᱱᱟᱜᱼᱟ ᱦᱟᱱᱛᱮ, ᱟᱹᱰᱤ ᱥᱟᱺᱜᱤᱧ ᱢᱮᱱᱟᱜᱼᱟ᱾ ᱢᱟᱱᱮ ᱦᱟᱹᱴᱤᱧ ᱦᱟᱹᱴᱤᱧ ᱢᱮᱱᱟᱜᱼᱟ, ᱱᱚᱰᱮ ᱱᱤᱱᱟᱹᱜ, ᱱᱚᱰᱮ ᱱᱤᱱᱟᱹᱜ, ᱩᱱᱟᱹᱜ ᱢᱮᱱᱟᱜᱼᱟ᱾ ᱦᱟᱹᱴᱤᱧ ᱦᱟᱹᱴᱤᱧ ᱠᱟᱛᱮ᱾ ᱯᱩᱨᱟᱹ ᱚᱲᱟᱜ ᱠᱚ ᱵᱮᱱᱟᱣ ᱠᱚ ᱪᱷᱩᱴᱟᱹᱣ ᱠᱟᱱᱟ᱾ ᱫᱟᱬᱟ ᱫᱟᱬᱟ ᱛᱮ ᱠᱩᱞᱦᱤ ᱜᱮ ᱵᱟᱞᱮ ᱢᱩᱪᱟᱹᱫ ᱫᱟᱲᱮᱭᱟᱜᱼᱟ᱾ ᱦᱟᱱᱛᱮ ᱞᱮ ᱪᱟᱞᱟᱣ ᱞᱮᱱᱟ, ᱠᱩᱞᱦᱤ ᱢᱩᱪᱟᱹᱫ ᱫᱷᱟᱹᱨᱤᱡ ᱫᱚ ᱵᱟᱞᱮ ᱪᱟᱞᱟᱣ ᱞᱮᱱᱟ᱾ ᱟᱛᱨᱟ ᱠᱷᱚᱱ ᱞᱮ ᱨᱩᱣᱟᱹᱲᱮᱱᱟ᱾ ᱱᱩᱱᱟᱹᱜ ᱡᱷᱟᱹᱞ ᱠᱩᱞᱦᱤ ᱠᱟᱱᱟ, ᱢᱮᱱᱠᱷᱟᱱ ᱫᱟᱬᱟ ᱛᱮ ᱵᱟᱞᱮ ᱢᱩᱪᱟᱹᱫ ᱫᱟᱲᱮᱭᱟᱜᱼᱟ᱾ ᱟᱫᱚ ᱞᱮ ᱨᱩᱣᱟᱹᱲᱮᱱᱟ ᱟᱛᱨᱟ ᱠᱷᱚᱱ ᱜᱮ᱾ ᱟᱨ ᱱᱤᱛᱚᱜ ᱱᱚᱛᱮ ᱚᱲᱟᱜ ᱥᱮᱱ ᱞᱮ ᱨᱩᱣᱟᱹᱲ ᱠᱟᱱᱟ᱾ ᱞᱟᱸᱜᱟᱭᱮᱱᱟ ᱯᱮ ᱟᱯᱮ? ᱦᱮᱸ? ᱞᱟᱸᱜᱟᱭᱮᱱᱟ ᱯᱮ? ᱞᱟᱸᱜᱟᱭᱮᱱᱟᱢ ᱟᱢ ᱫᱚ? ᱞᱟᱸᱜᱟ ᱫᱚ ᱵᱩᱡᱷᱟᱹᱜ ᱠᱟᱱ ᱜᱮᱭᱟ᱾ ᱟᱫᱚ ᱪᱤᱠᱟᱹᱭᱟᱢ? ᱟᱫᱚ ᱛᱤᱥ ᱨᱮᱞᱮ ᱦᱤᱡᱩᱜᱼᱟ ᱥᱮ ᱵᱟᱝᱟ, ᱚᱱᱟ ᱠᱷᱟᱹᱛᱤᱨ ᱫᱟᱬᱟ ᱵᱟᱲᱟ ᱦᱩᱭᱩᱜ ᱠᱟᱱᱟ᱾ ᱫᱟᱬᱟ ᱫᱟᱬᱟ ᱛᱮᱞᱮ ᱞᱟᱸᱜᱟᱭᱮᱱᱟ ᱟᱨ ᱟᱹᱛᱩ ᱢᱟ ᱵᱟᱞᱮ ᱧᱮᱞ ᱢᱩᱪᱟᱹᱫ ᱞᱮᱜᱼᱟ᱾ ᱟᱫᱚ ᱱᱤᱛᱚᱜ ᱫᱚ ᱚᱲᱟᱜ ᱜᱮᱞᱮ ᱨᱩᱣᱟᱹᱲ ᱠᱟᱱᱟ᱾ ᱟᱨ ᱛᱤᱥ ᱪᱚᱞᱮ ᱦᱤᱡᱩᱜᱼᱟ ᱱᱮᱠᱥᱴ ᱴᱟᱭᱤᱢ, ᱚᱱᱟ ᱠᱷᱟᱹᱛᱤᱨ ᱱᱤᱭᱟᱹ ᱫᱷᱟᱣ ᱜᱮ ᱟᱹᱛᱩ ᱠᱚ ᱫᱟᱬᱟ ᱵᱟᱲᱟ ᱦᱩᱭᱱᱟ᱾ ᱟᱨ ᱱᱚᱣᱟᱴᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱴᱷᱤᱠ ᱜᱮᱭᱟ ᱛᱚᱵᱮ, ᱵᱟᱭ ᱵᱟᱭ, ᱟᱨᱚ ᱵᱚᱱ ᱧᱟᱯᱟᱢᱟ ᱜᱟᱯᱟ᱾ ᱵᱟᱭ ᱵᱟᱭ ᱢᱮ᱾ ᱵᱟᱭ ᱵᱟᱭ᱾